ᱥᱟᱫᱚᱢ ᱞᱮᱠᱟᱱ ᱯᱩᱥᱤᱭᱟᱹ ᱦᱚᱸᱭ ᱫᱟᱹᱲ ᱵᱟᱲᱟᱭ ᱠᱟᱱ᱾ ᱦᱚᱸ, ᱵᱟᱹᱨᱯᱟᱫᱟ ᱵᱟᱡᱟᱨ ᱨᱮ ᱥᱟᱫᱚᱢ ᱞᱮᱠᱟᱱ ᱯᱩᱥᱤᱭᱟᱹ ᱦᱚᱸᱭ ᱫᱟᱹᱲ ᱵᱟᱲᱟᱭ ᱠᱟᱱ᱾ ᱫᱟᱞᱮᱭᱟ ᱥᱮ ᱵᱟᱢ ᱫᱟᱞᱮᱭᱟ, ᱛᱚᱞᱮᱭᱟ ᱥᱮ ᱵᱟᱢ ᱛᱚᱞᱮᱭᱟ, ᱵᱟᱵᱟ ᱞᱟᱹᱜᱤᱫ ᱢᱟᱥᱮ ᱞᱚᱸᱫᱚᱨ ᱜᱚᱫ ᱜᱚᱛᱚᱢ ᱯᱤᱴᱷᱟᱹ, ᱞᱚᱸᱫᱚᱨ ᱜᱚᱫ ᱜᱚᱛᱚᱢ ᱯᱤᱴᱷᱟᱹ ᱡᱚᱢ ᱪᱟᱵᱟ ᱠᱮᱫ᱾ ᱛᱚ ᱡᱚᱦᱟᱨ ᱜᱮ ᱜᱟᱛᱮ ᱠᱚ, ᱛᱤᱦᱤᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱨᱟᱹᱥᱠᱟᱹ ᱠᱟᱛᱷᱟ ᱠᱷᱚᱵᱚᱨ ᱢᱤᱫᱴᱮᱡ ᱦᱮᱡ ᱠᱟᱱᱟ, ᱡᱟᱦᱟᱸ ᱫᱚ ᱟᱹᱰᱤ ᱥᱟᱨᱟ ᱢᱤᱫᱴᱮᱡ ᱯᱨᱳᱢᱳ ᱵᱷᱤᱰᱤᱭᱳ, ᱟᱹᱰᱤ ᱥᱟᱨᱟ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜ ᱛᱟᱵᱚᱱᱟ᱾ ᱛᱚ ᱚᱱᱟᱜᱮ ᱛᱤᱦᱤᱧᱟᱜ ᱵᱷᱤᱰᱤᱭᱳ ᱨᱮᱫᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱵᱚᱱ ᱯᱮ, ᱚᱱᱟᱜᱮ ᱵᱟᱨᱮ ᱛᱮᱜᱮ ᱵᱚᱱ ᱜᱟᱞᱢᱟᱨᱟᱜᱼᱟ᱾ ᱥᱟᱶᱛᱮ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱠᱟᱛᱟ ᱵᱚᱱ ᱯᱮ, ᱟᱨ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱟᱵᱚᱱ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨᱯᱚᱨᱮ ᱱᱤᱭᱟᱹ ᱠᱚ ᱪᱤᱞᱤ ᱠᱚ ᱠᱟᱹᱢᱤ ᱠᱟᱫ ᱛᱟᱵᱚᱱᱟ, ᱚᱱᱟ ᱠᱚ ᱯᱩᱨᱟᱹ ᱰᱤᱴᱮᱞᱥ ᱛᱮᱧ ᱞᱟᱹᱭ ᱵᱚᱱ ᱠᱟᱱ ᱛᱟᱵᱚᱱᱟ᱾ ᱨᱟᱭᱨᱚᱝᱯᱩᱨ ᱵᱟᱡᱟᱨ ᱨᱮ ᱛᱟᱹᱨᱩᱵ ᱞᱮᱠᱟᱱ ᱥᱮᱛᱟᱭ ᱦᱚᱸᱭ ᱫᱟᱹᱲ ᱵᱟᱲᱟᱭ ᱠᱟᱱ᱾ ᱦᱟᱸ, ᱨᱟᱭᱨᱚᱝᱯᱩᱨ ᱵᱟᱡᱟᱨ ᱨᱮ ᱛᱟᱹᱨᱩᱵ ᱞᱮᱠᱟᱱ ᱥᱮᱛᱟᱭ ᱦᱚᱸᱭ ᱫᱟᱹᱲ ᱵᱟᱲᱟᱭ ᱠᱟᱱ᱾ ᱛᱩᱧᱤᱭᱟ ᱥᱮ ᱵᱟᱢ ᱛᱩᱧᱤᱭᱟ, ᱴᱷᱩᱭᱟ ᱥᱮ ᱵᱟᱢ ᱴᱷᱩᱭᱟ, ᱵᱟᱵᱟ ᱡᱚᱜᱟᱣ ᱡᱚᱛᱚᱱ ᱜᱩᱲ ᱢᱩᱡ ᱜᱚᱱᱚᱝ ᱢᱤᱦᱩ, ᱜᱩᱲ ᱢᱩᱡ ᱜᱚᱱᱚᱝ ᱢᱤᱦᱩᱭ ᱢᱚᱠᱲᱟ ᱠᱮᱫ ᱠᱤᱱ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱥᱟᱶᱛᱮ ᱟᱹᱰᱤ ᱨᱳᱢᱟᱱᱴᱤᱠ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱜᱚᱛᱚᱢ ᱯᱤᱴᱷᱟᱹ᱾ ᱛᱚ ᱚᱱᱠᱟ ᱜᱚᱛᱚᱢ ᱯᱤᱴᱷᱟᱹ ᱞᱮᱠᱟ ᱢᱤᱫᱴᱮᱡ ᱥᱮᱨᱮᱧ ᱢᱮᱱᱟᱜᱼᱟ ᱥᱮ ᱴᱟᱭᱴᱮᱞ ᱢᱮᱱᱟᱜᱼᱟ, ᱡᱟᱦᱟᱸ ᱫᱚ ᱱᱤᱭᱟᱹ ᱨᱮᱫᱚ ᱵᱮᱱᱟᱨ ᱨᱮ ᱰᱤᱡᱟᱭᱤᱱ ᱟᱠᱟᱫ ᱛᱟᱵᱚᱱᱟ ᱥᱚᱥᱛᱤᱠ ᱵᱤ ᱯᱷᱤᱞᱢ ᱥᱮᱫ ᱠᱷᱚᱡ, ᱟᱨ ᱦᱤᱨᱳ ᱟᱨ ᱦᱤᱨᱳᱭᱤᱱ ᱫᱚ ᱢᱮᱱᱟᱜ ᱛᱟᱵᱚᱱᱟ ᱢᱤᱥᱨᱟ ᱥᱟᱶᱛᱮ ᱥᱤᱛᱟ ᱴᱩᱰᱩ ᱥᱟᱶᱛᱮ ᱚᱧᱡᱚᱞᱤ ᱥᱟᱶᱛᱮ ᱩᱫᱚᱭᱨᱟᱢ, ᱟᱨ ᱥᱤᱝᱜᱟᱨ ᱫᱚ ᱠᱟᱱ ᱛᱟᱵᱚᱱᱟ ᱰᱤ ᱰᱤ ᱵᱳᱨᱳ ᱥᱟᱶᱛᱮ ᱯᱚᱭᱨᱟᱱᱤ ᱥᱚᱨᱮᱱ, ᱟᱨ ᱢᱤᱣᱡᱤᱠ ᱞᱮᱵᱮᱞ ᱨᱮᱫᱚ ᱢᱮᱱᱟᱭ ᱛᱟᱵᱚᱱᱟ ᱢᱳᱦᱚᱱ ᱦᱟᱸᱥᱫᱟ ᱥᱟᱶᱛᱮ ᱞᱤᱨᱤᱠᱥ ᱠᱚᱫᱚᱭ ᱥᱟᱡᱟᱣ ᱟᱠᱟᱫ ᱛᱟᱵᱚᱱᱟ ᱩᱫᱚᱭᱨᱟᱢ ᱦᱟᱸᱥᱫᱟ ᱜᱮ, ᱥᱟᱶᱛᱮ ᱰᱚᱵ ᱥᱟᱶᱛᱮ ᱮᱰᱤᱴ ᱟᱠᱟᱫ ᱛᱟᱵᱚᱱᱟ ᱥᱚᱧᱡᱩ ᱢᱩᱱᱰᱟ, ᱥᱟᱶᱛᱮ ᱯᱚᱭᱥᱟ ᱴᱟᱠᱟ ᱠᱷᱚᱨᱪᱟ ᱟᱠᱟᱫ ᱛᱟᱵᱚᱱᱟ, ᱯᱨᱚᱰᱟᱠᱥᱚᱱ ᱞᱮᱠᱟᱛᱮ ᱠᱟᱹᱢᱤ ᱟᱠᱟᱫ ᱛᱟᱵᱚᱱᱟ ᱥᱮ ᱛᱤᱸᱜᱩ ᱛᱟᱨᱟᱢ ᱠᱟᱱ ᱛᱟᱵᱚᱱᱟᱭ ᱩᱱᱤ ᱫᱚ ᱥᱚᱧᱡᱚᱭ ᱠᱩᱢᱟᱨ ᱢᱮᱦᱨᱟ ᱠᱟᱱ ᱛᱟᱵᱚᱱᱟᱭ ᱥᱮ ᱵᱮᱦᱨᱟ ᱵᱚᱱ ᱢᱮᱱ ᱫᱟᱲᱮᱭᱟᱜᱼᱟ, ᱟᱨ ᱮᱰᱤᱴ ᱟᱠᱟᱫ ᱛᱟᱵᱚᱱᱟ ᱩᱱᱤ ᱫᱚ ᱰᱤ ᱟᱭ ᱥᱟᱱᱩ ᱢᱩᱱᱰᱟ ᱥᱮᱫ ᱠᱷᱚᱡ, ᱟᱨ ᱯᱳᱥᱴᱟᱨ ᱨᱮ ᱰᱤᱡᱟᱭᱤᱱ ᱟᱠᱟᱫ ᱛᱟᱵᱚᱱᱟ ᱥᱤᱞᱩ ᱥᱤᱝ, ᱥᱟᱶᱛᱮ ᱮᱠᱥᱠᱞᱩᱥᱤᱵᱷ ᱫᱚ ᱢᱮᱱᱟᱭ ᱛᱟᱵᱚᱱᱟ ᱯᱨᱚᱰᱟᱠᱥᱚᱱ ᱞᱮᱠᱟ ᱫᱚ ᱢᱮᱱᱟᱭ ᱛᱟᱵᱚᱱᱟ ᱠᱟᱨᱩᱱᱟ ᱠᱩᱢᱟᱨ ᱢᱩᱨᱢᱩ, ᱟᱨ ᱥᱚᱝ ᱨᱮᱠᱚᱨᱰᱤᱝ ᱦᱚᱪᱚ ᱠᱟᱫᱟ ᱠᱚ, ᱰᱩᱵᱤᱝ ᱢᱤᱠᱥᱤᱝ ᱠᱟᱫᱟ ᱠᱚ BGM studio, ᱡᱟᱦᱟᱸ ᱫᱚ ᱢᱤᱫᱴᱮᱡ ᱥᱴᱩᱰᱤᱭᱳ ᱠᱟᱱᱟ, ᱚᱸᱰᱮ ᱠᱷᱚᱡ ᱜᱮᱠᱚ ᱱᱤᱭᱟᱹ ᱫᱚᱠᱚ ᱪᱤᱠᱟᱣ ᱟᱠᱟᱫ᱾ ᱛᱚ ᱜᱟᱛᱮ ᱠᱚ, ᱟᱹᱰᱤ ᱴᱟᱴᱠᱟ ᱱᱤᱭᱟᱹ ᱫᱚ ᱭᱩᱴᱩᱵ ᱪᱮᱱᱮᱞ ᱥᱚᱥᱛᱤᱠ ᱵᱤ ᱯᱷᱤᱞᱢ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱚᱢᱠᱟᱣ ᱜᱮ ᱦᱩᱭ ᱠᱟᱱᱟ ᱟᱨ ᱟᱹᱰᱤ ᱢᱚᱡᱽ ᱜᱮ ᱦᱩᱭ ᱠᱟᱱᱟ᱾ ᱛᱚ ᱟᱹᱰᱤ ᱢᱚᱡᱽ ᱜᱮ ᱱᱤᱭᱟᱹ ᱥᱟᱱᱛᱟᱞᱤ ᱵᱷᱟᱞᱮ ᱵᱷᱤᱰᱤᱭᱳ ᱠᱚᱢᱮᱰᱤ ᱫᱷᱟᱨᱟ ᱞᱮᱠᱟ ᱦᱩᱭ ᱠᱟᱱᱟ, ᱡᱟᱹᱨᱩᱲ ᱧᱮᱞ ᱛᱟᱵᱚᱱ ᱯᱮ, ᱡᱟᱦᱟᱸ ᱫᱚ ᱥᱚᱛᱤᱠᱥ ᱵᱤᱥ ᱯᱷᱤᱞᱢ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱟᱭᱟ ᱠᱟᱛᱮ ᱱᱤᱭᱟᱹ ᱰᱤᱥᱠᱨᱤᱯᱥᱚᱱ ᱞᱟᱛᱟᱨ ᱨᱮ ᱱᱟᱦᱟᱜ ᱵᱷᱤᱰᱤᱭᱳ ᱞᱤᱝᱠ ᱨᱮ ᱠᱞᱤᱠ ᱠᱟᱛᱮ ᱢᱤᱫ ᱫᱚᱢ ᱫᱚᱦᱲᱟ ᱛᱮ ᱧᱮᱞ ᱫᱚᱦᱲᱟᱭ ᱛᱟᱵᱚᱱ ᱯᱮ, ᱥᱟᱶᱛᱮ ᱢᱚᱡᱽ ᱯᱮ ᱟᱹᱭᱠᱟᱹᱣ ᱞᱮᱠᱷᱟᱡ ᱪᱮᱱᱮᱞ ᱦᱚᱸ ᱡᱟᱹᱥᱛᱤ ᱡᱟᱹᱥᱛᱤ ᱥᱟᱵᱥᱠᱨᱟᱭᱤᱵ ᱠᱚ ᱛᱟᱵᱚᱱ ᱯᱮ᱾ ᱟᱨ ᱟᱵᱚᱣᱟᱜ ᱦᱚᱸ ᱪᱮᱱᱮᱞ ᱦᱟᱱᱛᱮ ᱱᱟᱛᱮ ᱠᱷᱚᱱ ᱯᱮ ᱦᱮᱡ ᱵᱟᱲᱟ ᱟᱠᱟᱱ ᱠᱷᱟᱱ ᱫᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟᱵᱚᱱ ᱯᱮ᱾ ᱧᱟᱯᱟᱢ ᱵᱚᱱ ᱱᱚᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱧᱟᱢ ᱞᱟᱹᱜᱤᱫ ᱛᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ ᱫᱷᱟᱢᱟᱠᱟᱫᱟᱨ ᱟᱯᱰᱮᱴ ᱟᱹᱜᱩ ᱠᱟᱛᱮ᱾ ᱢᱟ ᱛᱚᱵᱮ ᱡᱚᱛᱚ ᱜᱮ ᱡᱚᱦᱟᱨ ᱟᱨ ᱵᱟᱭ ᱵᱟᱭ᱾ ᱨᱚᱡᱚᱱᱤ ᱵᱟᱠᱷᱟᱱ ᱯᱩᱞᱤᱥ ᱥᱴᱮᱥᱚᱱᱤᱧ ᱦᱤᱞᱳᱭᱟ᱾ ᱡᱚᱛᱚ ᱪᱟᱵᱟᱭᱮᱱᱟ᱾